ᱟᱵᱚ ᱫᱚ ᱢᱩᱨᱛᱤ ᱥᱮᱵᱟ ᱦᱚᱲ ᱵᱚᱱ ᱵᱟᱝ ᱠᱟᱱᱟ᱾ ᱢᱟᱱᱮ ᱮᱴᱟᱜ ᱦᱚᱲ ᱠᱚ ᱢᱮᱱᱟ ᱠᱟᱛᱷᱚᱞᱤᱠ ᱫᱚ ᱢᱩᱨᱛᱤ ᱥᱮᱵᱟ ᱦᱚᱲ ᱠᱟᱱᱟ ᱠᱚ, ᱵᱟᱝ? ᱛᱚ ᱤᱧ ᱫᱚ ᱱᱚᱣᱟ ᱜᱤᱧ ᱢᱮᱱ ᱠᱟᱫᱟ, ᱵᱚᱞᱮ ᱟᱵᱚ ᱫᱚ ᱢᱩᱨᱛᱤ ᱥᱮᱵᱟ ᱦᱚᱲ ᱫᱚᱵᱚᱱ ᱵᱟᱝ ᱠᱟᱱᱟ᱾ ᱡᱟᱦᱟᱱᱟᱜ ᱜᱚᱲᱦᱚᱱ ᱰᱷᱚᱯ ᱵᱚᱱ ᱫᱚᱦᱚᱭᱮᱫ ᱠᱟᱱ, ᱚᱱᱟ ᱫᱚ ᱢᱟᱱᱮ ᱟᱵᱚ ᱢᱤᱫᱴᱮᱱ ᱩᱱᱤᱭᱟᱜ ᱨᱩᱯ ᱵᱚᱱ ᱫᱤᱥᱟᱹᱭᱮᱫ ᱠᱟᱱ ᱛᱟᱭᱟ, ᱡᱮ ᱜᱚᱜᱚ ᱢᱟᱨᱤᱭᱟᱢᱟᱜ ᱨᱩᱯ ᱥᱮ ᱡᱤᱥᱩ ᱢᱟᱹᱥᱤᱭᱟᱜ ᱨᱩᱯ ᱫᱚ ᱱᱚᱝᱠᱟᱱ ᱛᱟᱭᱟ᱾ ᱛᱚ ᱚᱱᱟ ᱢᱮᱱ ᱠᱟᱛᱮ ᱵᱚᱱ ᱢᱮᱱ ᱠᱟᱫᱟ, ᱟᱨ ᱟᱵᱚ ᱵᱚᱱ ᱢᱮᱱᱮᱫ ᱠᱟᱱ ᱥᱮᱵᱟ ᱟᱢᱟᱞᱮ᱾ ᱵᱟᱭᱵᱮᱞ ᱨᱮ ᱚᱞ ᱠᱟᱱᱟ, ᱚᱠᱟᱴᱟᱜ ᱵᱷᱟᱹᱜᱤ ᱥᱚᱢᱵᱟᱫ ᱨᱮ ᱚᱞ ᱠᱟᱱ, ᱡᱤᱥᱩ ᱢᱟᱹᱥᱤ ᱢᱮᱱ ᱠᱟᱫᱟ, "ᱫᱩ ᱪᱟᱞᱟᱜ ᱯᱮ, ᱜᱚᱴᱟ ᱫᱷᱟᱹᱨᱛᱤ ᱪᱟᱞᱟᱜ ᱯᱮ᱾" ᱚᱱᱟ ᱞᱟᱦᱟᱨᱮ ᱡᱤᱥᱩ ᱢᱟᱹᱥᱤ ᱠᱚ ᱥᱮᱵᱟ ᱟᱫᱮᱭᱟ᱾ ᱚᱠᱚᱭ ᱫᱚ ᱦᱟᱸᱜ ᱥᱚᱱᱟ ᱛᱷᱚᱢᱟᱥ ᱠᱟᱱᱟᱭ᱾ ᱵᱟᱝ ᱯᱟᱹᱛᱭᱟᱹᱣ ᱠᱷᱟᱹᱛᱤᱨ ᱛᱮ ᱩᱱᱤ ᱡᱤᱥᱩ ᱢᱟᱹᱥᱤ ᱥᱚᱫᱚᱨ ᱞᱮᱱᱟᱭ᱾ ᱛᱷᱚᱢᱟᱥ ᱮ ᱢᱮᱱ ᱠᱮᱫᱟ, "ᱮ ᱯᱨᱚᱵᱷᱩ ᱤᱧ ᱨᱮᱱ ᱤᱥᱚᱨ, ᱮ ᱯᱨᱚᱵᱷᱩ ᱤᱧ ᱨᱮᱱ ᱤᱥᱚᱨ᱾" ᱟᱫᱚ ᱡᱤᱥᱩ ᱢᱟᱹᱥᱤ ᱢᱮᱛᱟ ᱫᱮᱭᱟ, "ᱟᱢᱟᱢ ᱧᱮᱞᱤᱧ ᱠᱟᱱ ᱛᱮᱢ ᱯᱟᱹᱛᱭᱟᱹᱣ ᱟᱠᱟᱱ, ᱟᱨ ᱚᱠᱚᱭ ᱵᱟᱠᱚ ᱧᱮᱞᱤᱧ ᱠᱟᱱ ᱟᱨ ᱠᱚ ᱯᱟᱹᱛᱭᱟᱹᱣ ᱠᱟᱱ, ᱩᱱᱠᱩ ᱫᱚᱠᱚ ᱵᱷᱟᱹᱜᱟᱱ ᱜᱮᱭᱟ᱾" ᱩᱱ ᱥᱚᱢᱚᱭ ᱨᱮᱜᱮ ᱥᱟᱱᱟᱢ ᱦᱚᱲ ᱛᱮ ᱩᱱᱤ ᱛᱮ ᱡᱤᱥᱩ ᱢᱟᱹᱥᱤ ᱟᱸᱜᱚᱪ ᱠᱮᱫᱮᱭᱟ, "ᱵᱟᱝ, ᱟᱢ ᱜᱮ ᱤᱧ ᱨᱮᱱ ᱯᱨᱚᱵᱷᱩ ᱥᱮ ᱤᱧ ᱨᱮᱱ ᱤᱥᱚᱨ ᱠᱟᱱᱟᱢ᱾" ᱛᱚ ᱩᱱᱠᱩ ᱛᱤᱱᱟᱹᱜ ᱦᱚᱲ ᱠᱚ ᱡᱟᱨᱣᱟ ᱟᱠᱟᱱ ᱛᱟᱦᱮᱸ ᱠᱟᱱ, ᱡᱚᱛᱚ ᱦᱚᱲ ᱠᱚ ᱠᱷᱩᱲᱩᱢ ᱠᱟᱛᱮ ᱠᱚ ᱥᱮᱵᱟ ᱟᱫᱮᱭᱟ᱾ ᱟᱵᱚ ᱫᱚ ᱡᱤᱥᱩ ᱢᱟᱹᱥᱤ ᱵᱚᱱ ᱥᱮᱵᱟ, ᱪᱮᱫᱟᱜ ᱡᱮ ᱡᱤᱥᱩ ᱢᱟᱹᱥᱤ ᱫᱚ ᱱᱚᱣᱟ ᱫᱷᱩᱲᱤ ᱫᱷᱟᱹᱨᱛᱤ ᱵᱮᱱᱟᱣ ᱠᱟᱫᱟ᱾ ᱡᱚᱦᱚᱱᱟᱜ ᱵᱷᱟᱹᱜᱤ ᱥᱚᱢᱵᱟᱫ ᱨᱮᱦᱚᱸ ᱯᱟᱹᱦᱤᱞᱟ ᱢᱮᱱᱮᱫ ᱠᱟᱱᱟ, ᱟᱨ ᱡᱮᱱᱮᱥᱤᱥ ᱨᱮᱦᱚᱸ ᱯᱟᱹᱦᱤᱞᱟ ᱤᱭᱟᱹ ᱨᱮ ᱢᱮᱱᱮᱫ ᱠᱟᱱᱟ᱾ ᱚᱱᱟᱛᱮ ᱡᱤᱥᱩ ᱢᱟᱹᱥᱤ, ᱤᱥᱚᱨ ᱵᱟᱵᱟ, ᱥᱚᱱᱚᱛ ᱟᱛᱢᱟ, ᱱᱩᱠᱩ ᱫᱚ ᱟᱵᱚᱨᱮᱱ ᱤᱥᱚᱨ ᱠᱟᱱᱟ ᱠᱚ᱾ ᱱᱩᱠᱩ ᱜᱮ ᱟᱵᱚ ᱫᱚᱵᱚᱱ ᱥᱮᱵᱟ ᱟᱠᱚᱣᱟ᱾ ᱟᱨ ᱜᱚᱜᱚ ᱢᱟᱨᱤᱭᱟᱢ ᱫᱚ ᱟᱨ ᱥᱚᱱᱚᱛ ᱡᱳᱥᱮᱯ ᱫᱚ ᱱᱩᱠᱤᱱ ᱫᱚ ᱢᱟᱱᱣᱟ ᱠᱟᱱᱟ ᱠᱤᱱ, ᱟᱫᱚ ᱤᱥᱚᱨ ᱵᱟᱵᱟ ᱜᱮ ᱵᱟᱪᱷᱟᱣ ᱟᱠᱟᱫ ᱠᱤᱱᱟ ᱥᱚᱱᱚᱛ ᱜᱮᱭᱟ ᱠᱤᱱ ᱢᱮᱱᱛᱮ᱾ ᱟᱫᱚ ᱩᱱᱠᱤᱱ ᱴᱷᱮᱱ ᱟᱵᱚ ᱫᱚ ᱥᱮᱵᱟ ᱫᱚ ᱵᱟᱝ, ᱢᱮᱱᱠᱷᱟᱱ ᱟᱵᱚ ᱫᱚ ᱩᱱᱠᱤᱱ ᱴᱷᱮᱱ ᱵᱚᱱ ᱠᱚᱭᱮᱫ ᱠᱟᱱᱟ, ᱟᱨ ᱟᱵᱚ ᱞᱟᱹᱜᱤᱫ ᱩᱱᱠᱤᱱ ᱫᱚ ᱟᱹᱰᱤ ᱢᱟᱨᱟᱝ ᱠᱤᱱ ᱠᱟᱹᱢᱤ ᱟᱠᱟᱫᱟ᱾ ᱜᱚᱜᱚ ᱟᱨ ᱥᱚᱱᱚᱛ ᱡᱳᱥᱮᱯ ᱟᱹᱰᱤ ᱢᱟᱨᱟᱝ ᱠᱤᱱ ᱠᱟᱹᱢᱤ ᱟᱠᱟᱫ ᱛᱮ ᱟᱵᱚ ᱫᱚ ᱩᱱᱠᱤᱱ ᱴᱷᱮᱱ ᱵᱚᱱ ᱠᱚᱭ ᱞᱮᱠᱷᱟᱱ, ᱚᱱᱟ ᱦᱚᱸ ᱠᱟᱱᱟ ᱟᱹᱛᱩ ᱨᱮᱭᱟᱜ ᱵᱟᱯᱞᱟ ᱵᱷᱚᱡᱽ ᱨᱮ ᱫᱟᱠ ᱨᱟᱥᱟ ᱡᱤᱥᱩ ᱢᱟᱹᱥᱤ ᱵᱮᱱᱟᱣ ᱞᱮᱫ, ᱜᱚᱜᱚ ᱢᱟᱨᱤᱭᱟᱢ ᱦᱚᱛᱮ ᱛᱮᱜᱮ ᱢᱟ ᱫᱟᱠ ᱨᱟᱥᱟ ᱦᱩᱭ ᱟᱠᱟᱱ᱾ ᱟᱨ ᱠᱷᱟᱱ ᱜᱚᱜᱚ ᱢᱟᱨᱤᱭᱟᱢ ᱡᱩᱫᱤ ᱵᱟᱭ ᱨᱚᱲ ᱞᱮᱠᱷᱟᱱ ᱡᱤᱥᱩ ᱢᱟᱹᱥᱤ ᱚᱸᱰᱮ ᱠᱟᱱᱟ ᱟᱹᱛᱩ ᱨᱮ ᱵᱟᱝ ᱫᱟᱠ ᱨᱟᱥᱟ ᱫᱚ ᱵᱟᱝ ᱵᱮᱱᱟᱣ ᱠᱚᱜᱼᱟ᱾ ᱚᱱᱟ ᱫᱚ ᱢᱤᱫᱴᱮᱡ ᱟᱵᱚᱣᱟᱜ ᱱᱚᱢᱩᱱᱟ ᱠᱟᱱᱟ, ᱢᱟᱱᱮ ᱜᱚᱜᱚ ᱢᱟᱨᱤᱭᱟᱢ ᱢᱩᱨᱛᱤ ᱫᱚᱦᱚ ᱠᱟᱛᱮ ᱚᱸᱰᱮ ᱚᱠᱚᱭ ᱟᱸᱡᱚᱢ ᱮᱫᱟ ᱢᱮᱱᱛᱮ? ᱦᱮᱸ? ᱚᱠᱚᱭ ᱟᱸᱡᱚᱢᱮᱫ ᱛᱟᱵᱚᱱᱟ ᱢᱮᱱᱛᱮ? ᱦᱮᱸ, ᱤᱧ ᱫᱚ ᱚᱱᱟ ᱜᱮ ᱪᱚᱧ ᱨᱚᱲ ᱠᱟᱜ, ᱤᱱᱟᱹ ᱠᱷᱚᱡ ᱮᱴᱟᱜ ᱢᱟ ᱵᱟᱹᱧ ᱨᱚᱲ ᱠᱟᱜ, ᱜᱚᱜᱚ ᱢᱟᱨᱤᱭᱟᱢ ᱵᱤᱨᱩᱫᱷ ᱜᱮ ᱵᱟᱹᱧ ᱨᱚᱲ ᱠᱟᱜ᱾ ᱚᱱᱟ ᱠᱚ ᱨᱚᱲ ᱠᱟᱛᱮ ᱟᱫᱚ ᱯᱷᱟᱫᱟᱨᱮ ᱢᱮᱛᱟᱣ ᱫᱮᱭᱟ, ᱟᱢ ᱫᱚ ᱵᱩᱡᱷᱟᱹᱣ ᱨᱮᱢ ᱠᱚᱢ ᱵᱮᱥ ᱟᱠᱟᱱᱟ, ᱚᱱᱠᱟᱭ ᱢᱮᱛᱟᱣ ᱫᱮᱭᱟ᱾ ᱵᱩᱡᱷᱟᱹᱣ ᱨᱮᱢ ᱠᱚᱢ ᱵᱮᱥ ᱟᱠᱟᱱᱟ᱾ ᱢᱮᱱᱠᱷᱟᱡ ᱚᱠᱟᱴᱟᱜ ᱩᱱᱤ ᱨᱚᱲᱮᱫ ᱠᱟᱱ ᱫᱚ ᱥᱟᱹᱨᱤ ᱜᱮ ᱨᱚᱲ ᱮᱫᱟ, ᱚᱱᱠᱟᱭ ᱢᱮᱛᱟᱣ ᱫᱮᱭᱟ᱾ ᱩᱱᱤᱭ ᱢᱮᱛᱟᱣ ᱫᱮᱭᱟ, ᱟᱢ ᱫᱚ ᱵᱩᱡᱷᱟᱹᱣ ᱨᱮᱢ ᱠᱚᱢ ᱵᱮᱥ ᱜᱮᱭᱟ᱾ ᱨᱚᱵᱮᱱ ᱢᱟᱱᱮ ᱵᱩᱡᱷᱟᱹᱣ ᱨᱮ ᱠᱚᱢ ᱵᱮᱥ ᱠᱟᱱᱟ, ᱦᱟᱝ? ᱦᱮᱸ, ᱦᱮᱸ, ᱚᱱᱠᱟᱭ ᱢᱮᱛᱟᱣ ᱫᱮᱭᱟ᱾ ᱛᱟᱭᱚᱢ ᱛᱮ ᱞᱟᱦᱟ ᱥᱮᱫ ᱛᱮ ᱞᱟᱹᱭ ᱨᱩᱣᱟᱹᱲ ᱟᱫᱮᱭᱟᱭ᱾ ᱟᱢ ᱫᱚ ᱵᱩᱡᱷᱟᱹᱣ ᱨᱮᱢ ᱠᱚᱢ ᱵᱮᱥ ᱜᱮᱭᱟ᱾ ᱟᱨ ᱢᱟᱨᱤᱭᱟ, ᱡᱤᱥᱩ ᱥᱮᱨᱢᱟ ᱛᱮ ᱨᱟᱠᱟᱵ ᱦᱚᱸ ᱵᱤᱥᱛᱤᱵᱟᱨ ᱠᱟᱱ ᱜᱮᱭᱟ, ᱚᱱᱟ ᱦᱚᱸᱭ ᱞᱟᱹᱭ ᱞᱮᱫᱟ᱾ ᱚᱱᱟ ᱫᱚ ᱨᱚᱵᱤᱵᱟᱨ ᱫᱚ ᱪᱮᱫᱟᱜ ᱵᱚᱱ ᱢᱟᱱᱟᱣ ᱮᱫᱟ, ᱚᱱᱮ ᱚᱱᱠᱟ ᱮᱱᱛᱮᱫ ᱩᱱᱤ ᱫᱚ ᱮᱱᱛᱮᱫ ᱵᱤᱨᱳᱫᱷ ᱵᱤᱨᱳᱫᱷ ᱮ ᱨᱚᱲ ᱮᱫᱟ ᱵᱟᱝ? ᱦᱮᱸ, ᱦᱮᱸ᱾ ᱨᱚᱵᱮᱱ ᱫᱚᱭ ᱨᱚᱲ ᱮᱫᱟ, ᱟᱫᱚ ᱚᱱᱟ ᱦᱚᱸᱭ ᱢᱮᱛᱟᱣ ᱫᱮᱭᱟ, ᱦᱮᱸ, ᱡᱤᱥᱩ ᱥᱮᱨᱢᱟ ᱛᱮ ᱨᱟᱠᱟᱵ ᱯᱚᱨᱚᱵᱽ ᱫᱚ ᱵᱤᱥᱛᱤᱵᱟᱨ ᱠᱟᱱ ᱜᱮᱭᱟ᱾ ᱟᱨ ᱱᱚᱣᱟ ᱫᱚ ᱢᱤᱫᱴᱮᱡ ᱥᱤᱴᱤᱡᱮᱱ ᱪᱮᱫ ᱠᱚ ᱢᱮᱱᱟ, ᱵᱷᱟᱴᱤᱠᱟᱱ ᱨᱳᱢ ᱨᱮ ᱱᱚᱣᱟ ᱫᱚ ᱫᱷᱚᱨᱚᱢ ᱯᱟᱯᱟᱭ ᱢᱤᱫᱴᱮᱡ ᱟᱠᱟᱫᱼᱟ᱾ ᱡᱤᱥᱩ ᱪᱮᱫ ᱞᱮᱠᱟ ᱥᱮᱨᱢᱟ ᱛᱮ ᱨᱟᱠᱟᱵ ᱯᱚᱨᱚᱵᱽ ᱫᱚ ᱨᱚᱵᱤᱵᱟᱨ ᱢᱟᱱᱟᱜᱼᱟ, ᱟᱨ ᱡᱤᱥᱩᱭ ᱡᱤᱣᱮᱫ ᱵᱮᱨᱮᱫ ᱟᱠᱟᱱ ᱛᱮ, ᱟᱫᱚ ᱚᱱᱟ ᱠᱚᱨᱮ ᱢᱤᱞᱟᱹᱣ ᱠᱟᱫᱟᱭ᱾ ᱤᱧ ᱦᱚᱸᱪᱚ ᱱᱚᱣᱟ ᱵᱟᱵᱚᱛ ᱨᱮ ᱪᱟᱞᱟᱣ ᱨᱚᱵᱤᱵᱟᱨ ᱤᱧ ᱨᱚᱲ ᱠᱟᱜ ᱜᱮ, ᱟᱵᱚ ᱫᱚ ᱡᱤᱥᱩ ᱢᱟᱹᱥᱤ ᱥᱮᱨᱢᱟ ᱛᱮ ᱨᱟᱠᱟᱵ ᱪᱟᱞᱟᱜ ᱫᱤᱱ ᱫᱚ ᱵᱟᱵᱚᱱ ᱢᱟᱱᱟᱣ ᱠᱟᱫᱟ᱾ ᱛᱚ ᱡᱤᱥᱩ ᱢᱟᱹᱥᱤ ᱫᱚ ᱥᱮᱨᱢᱟ ᱛᱮ ᱨᱟᱠᱟᱵ ᱪᱟᱞᱟᱣ ᱠᱟᱱ ᱫᱤᱱ ᱫᱚ ᱚᱱᱟ ᱞᱩᱠᱷᱤ ᱵᱟᱨ ᱠᱟᱱᱟ, ᱞᱩᱠᱷᱤ ᱵᱟᱨ ᱢᱟᱱᱟᱣ ᱨᱮᱭᱟᱜ ᱡᱟᱹᱨᱩᱲ ᱛᱟᱦᱮᱸ ᱠᱟᱱᱟ, ᱪᱮᱫᱟᱜ ᱡᱮ ᱟᱵᱚᱨᱮᱱ ᱤᱥᱥᱚᱨ ᱠᱟᱱᱟᱭ ᱟᱨ ᱟᱵᱚ ᱫᱚ ᱩᱱᱤᱭᱟᱜ ᱨᱟᱠᱟᱵ ᱪᱟᱞᱟᱜ ᱫᱤᱱ ᱵᱟᱵᱚᱱ ᱢᱟᱱᱟᱣ ᱞᱮᱫᱟ᱾ ᱦᱮᱸ᱾ ᱵᱟᱨ ᱫᱤᱱ ᱜᱮᱠᱚ ᱢᱟᱱᱟᱣᱟ, ᱟᱨ ᱮᱴᱟᱜ ᱤᱥᱟᱹᱭ ᱢᱟ ᱚᱱᱟ ᱫᱤᱱ ᱢᱟ ᱡᱟᱹᱨᱩᱲ ᱠᱚ ᱢᱟᱱᱟᱣᱟ᱾ ᱩᱱᱠᱩ ᱢᱟ ᱟᱨᱦᱚᱸ ᱡᱟᱹᱥᱛᱤ ᱠᱟᱭᱛᱮ ᱡᱤᱥᱩ ᱢᱟᱹᱥᱤ ᱠᱚ ᱯᱷᱚᱞᱚᱭᱮᱭᱟ ᱵᱟᱝ, ᱩᱱᱠᱩ ᱢᱟᱠᱚ ᱤᱥᱥᱚᱨ ᱢᱮᱱ ᱠᱟᱛᱮ ᱠᱚ ᱢᱮᱛᱟᱭ ᱜᱮ, ᱩᱱᱠᱩ ᱢᱟ ᱢᱟᱱᱟᱣ ᱜᱮᱠᱚ, ᱟᱨ ᱟᱵᱚ ᱦᱚᱸᱵᱚᱱ ᱢᱟᱱᱟᱣ ᱜᱮᱭᱟ᱾ ᱟᱵᱚ ᱫᱚ ᱮᱱᱛᱮ ᱱᱚᱣᱟ ᱠᱚᱫᱚ ᱵᱟᱵᱚᱱ ᱢᱟᱱᱟᱣ ᱟᱹᱜᱩ ᱠᱟᱫᱟ ᱵᱟᱝ? ᱵᱟᱵᱚᱱ ᱢᱟᱱᱟᱣ ᱟᱹᱜᱩ ᱠᱟᱜ ᱛᱮ᱾ ᱢᱟᱱᱟᱣ ᱨᱮᱭᱟᱜ ᱫᱚ ᱠᱟᱛᱷᱟ ᱫᱚ ᱱᱚᱣᱟ ᱠᱟᱱᱟ, ᱚᱱᱮ ᱢᱮᱱ ᱠᱮᱫᱟᱭ, ᱢᱟᱱᱮ ᱵᱤᱥᱛᱤᱵᱟᱨ ᱦᱚᱸ ᱛᱤᱱᱟᱹᱜ ᱵᱚᱱ ᱡᱟᱨᱣᱟᱜᱼᱟ, ᱚᱱᱟ ᱫᱚ ᱢᱤᱫ ᱫᱚᱢ ᱨᱮ ᱵᱚᱱ ᱡᱟᱨᱣᱟᱜ ᱠᱟᱱᱟ ᱨᱚᱵᱤᱵᱟᱨ, ᱮᱱ ᱦᱤᱞᱳᱜ ᱜᱮ ᱢᱟᱱᱟᱣ᱾ ᱚᱱᱟ ᱧᱩᱛᱩᱢ ᱛᱮ᱾ ᱟᱨ ᱡᱟᱦᱟᱸ ᱤᱧᱤᱧ ᱨᱚᱲ ᱠᱟᱫ, ᱡᱤᱥᱩ ᱢᱟᱹᱥᱤ ᱡᱤᱣᱮᱫ ᱵᱮᱨᱮᱫ ᱫᱤᱱ ᱫᱚ ᱨᱚᱵᱤᱵᱟᱨ ᱠᱟᱱᱟ, ᱢᱟᱱᱮ ᱥᱚᱱᱤᱵᱟᱨ ᱫᱤᱱ ᱫᱚ ᱡᱤᱨᱟᱹᱜ ᱢᱟᱦᱟ ᱢᱮᱱᱛᱮ ᱞᱟᱦᱟ ᱫᱚ ᱢᱟᱱᱟᱣ ᱦᱤᱡᱩᱜ ᱠᱟᱱ ᱛᱟᱦᱮᱸᱫ᱾ ᱡᱤᱦᱩᱫᱤ ᱠᱚᱣᱟᱜ ᱫᱚ ᱡᱤᱨᱟᱹᱜ ᱢᱟᱦᱟ ᱫᱚ ᱥᱚᱱᱤᱵᱟᱨ ᱠᱟᱱᱟ᱾ ᱟᱫᱚ ᱱᱤᱛᱚᱜ ᱟᱵᱚ ᱵᱚᱱ ᱵᱚᱫᱚᱞ ᱮᱱᱟ, ᱱᱚᱣᱟ ᱡᱤᱨᱟᱹᱜ ᱢᱟᱦᱟ ᱵᱚᱫᱚᱞ ᱫᱚ ᱥᱚᱱᱤᱵᱟᱨ ᱫᱤᱱ, ᱡᱤᱨᱟᱹᱜ ᱢᱟᱦᱟ ᱫᱚ ᱥᱚᱱᱤᱵᱟᱨ ᱫᱤᱱ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱡᱤᱥᱩ ᱢᱟᱹᱥᱤ ᱚᱱᱟ ᱡᱤᱣᱮᱫ ᱵᱮᱨᱮᱫ ᱫᱤᱱ ᱱᱤᱛᱚᱜ ᱟᱵᱚ ᱫᱚᱵᱚᱱ ᱢᱟᱱᱟᱣᱮᱫ ᱠᱟᱱᱟ᱾ ᱱᱚᱣᱟ ᱠᱟᱱ ᱜᱮᱭᱟ ᱟᱥᱚᱞ ᱫᱤᱱ ᱟᱵᱚ ᱞᱟᱹᱜᱤᱫ᱾ ᱤᱱᱟᱹ ᱠᱚᱜᱮ ᱵᱩᱡᱷᱟᱹᱣ ᱫᱮᱭᱟᱭ᱾ ᱟᱫᱚ ᱟᱨ ᱢᱤᱫᱴᱮᱡ ᱫᱚ ᱢᱮᱛᱟᱣ ᱫᱮᱭᱟ, ᱟᱢᱮᱢ ᱦᱤᱡᱩᱜ ᱟᱢ ᱟᱹᱰᱤ ᱨᱮ, ᱟᱨ ᱵᱟᱠᱚ ᱦᱮᱡ ᱜᱚᱫᱚᱜ ᱠᱷᱟᱱ ᱮᱢ ᱨᱩᱦᱮᱫ ᱠᱚᱣᱟ, ᱵᱟᱠᱚ ᱦᱮᱡ ᱜᱚᱫᱚᱜᱼᱟ, ᱨᱩᱦᱮᱫ ᱠᱚᱣᱟᱢ, ᱟᱹᱰᱤ ᱟᱸᱴᱮ ᱨᱩᱦᱮᱫ ᱮᱫ ᱞᱮᱭᱟ᱾ ᱟᱫᱚ ᱵᱟᱠᱚ ᱦᱮᱡ ᱜᱚᱫᱚᱜᱼᱟ, ᱵᱮᱞᱟ ᱧᱚᱜ ᱠᱟᱛᱮ ᱟᱹᱰᱤ ᱟᱸᱴᱮ ᱨᱩᱦᱮᱫ ᱞᱮᱭᱟ᱾ ᱚᱱᱟ ᱠᱚ ᱞᱟᱹᱭᱟ᱾ ᱵᱟᱝ, ᱢᱟᱱᱮ ᱚᱱᱟ ᱫᱚ ᱠᱟᱛᱷᱟ ᱠᱟᱱ ᱜᱮᱭᱟ, ᱨᱚᱲ ᱫᱚ ᱚᱱᱟᱭ ᱢᱮᱛᱟᱣ ᱫᱮᱭᱟᱭ᱾ ᱵᱟᱠᱚ ᱦᱮᱡ ᱜᱚᱫᱚᱜ ᱞᱮᱱᱠᱷᱟᱱ ᱫᱚ ᱨᱚᱲ ᱜᱮᱭᱟ ᱠᱚ, ᱦᱟᱯᱲᱟᱢ ᱠᱟᱱᱟᱭ, ᱨᱚᱲ ᱜᱮᱭᱟᱭ᱾ ᱤᱧ ᱦᱚᱸ ᱱᱚᱰᱮ ᱵᱟᱠᱚ ᱜᱤᱨᱡᱟᱹ, 9ᱴᱟ ᱜᱤᱨᱡᱟᱹ ᱥᱚᱢᱚᱭ ᱠᱟᱱᱟ, 9:30ᱴᱟ ᱠᱷᱚᱱ ᱞᱮᱱᱠᱷᱟᱱ ᱤᱧ ᱦᱚᱸᱧ ᱨᱚᱲ ᱜᱮᱭᱟ᱾ ᱦᱮᱸ, ᱦᱮᱸ᱾ ᱢᱮᱛᱟᱣ ᱫᱮᱭᱟ᱾ ᱟᱵᱚ ᱠᱚᱣᱟᱜ ᱠᱟᱹᱢᱤ ᱫᱚ ᱚᱱᱟ ᱠᱟᱱ ᱜᱮᱭᱟ, ᱢᱟᱱᱮ ᱟᱨᱦᱚᱸ ᱡᱟᱹᱥᱛᱤ ᱠᱟᱛᱮᱢ ᱧᱮᱞ ᱠᱚ ᱠᱷᱟᱡ ᱩᱱᱠᱩ ᱦᱟᱸᱜ ᱟᱯᱱᱟᱨ ᱦᱟᱸᱜ ᱜᱤᱨᱡᱟᱹ ᱴᱟᱭᱤᱢ ᱦᱩᱭᱩᱜ ᱠᱟᱱᱟ, ᱩᱱ ᱥᱚᱢᱚᱭ ᱫᱚ ᱫᱷᱟᱢᱟ ᱫᱷᱟᱢ ᱠᱤᱪᱨᱤᱡ ᱠᱚ ᱥᱚᱵᱚᱫᱟ᱾ ᱚᱠᱚᱭ ᱫᱚ ᱦᱟᱯᱛᱟ ᱨᱮ ᱵᱟᱸᱫᱤ ᱠᱟᱱᱟ, ᱚᱠᱚᱭ ᱫᱚ ᱦᱟᱸᱜ ᱦᱩᱴᱩᱝ ᱠᱟᱱᱟᱭ, ᱪᱮᱠᱟᱣ ᱠᱟᱱᱟᱭ, ᱟᱯᱱᱟᱨ ᱫᱚ ᱡᱤᱨᱟᱹᱣ ᱛᱷᱟᱠᱟᱣ ᱠᱟᱱᱟ, ᱚᱱᱟ ᱡᱤᱨᱟᱹᱣ ᱚᱲᱟᱜ ᱨᱮ ᱡᱤᱨᱟᱹᱣ ᱛᱷᱟᱠᱟᱣ ᱪᱟᱵᱟᱣ ᱠᱟᱱᱟ᱾ ᱟᱨ ᱩᱱᱠᱩ ᱠᱚᱫᱚ ᱦᱟᱸᱜ ᱩᱱᱤ ᱥᱚᱢᱚᱭ ᱨᱮᱜᱮ ᱦᱟᱸᱜ ᱠᱤᱪᱨᱤᱡ ᱫᱷᱟᱢᱟ ᱫᱷᱟᱹᱢ ᱠᱚ ᱥᱚᱵᱚᱫᱟ, ᱰᱟᱹᱵᱽᱨᱟᱹ ᱢᱟ ᱟᱹᱣᱨᱤᱭᱟ᱾ ᱦᱮᱸ, ᱟᱨ ᱜᱤᱨᱡᱟᱹ ᱫᱚᱢ ᱮᱦᱚᱵ ᱠᱟᱫᱟ, ᱦᱮᱸ? ᱟᱨ ᱱᱚᱰᱮ ᱜᱤᱨᱡᱟᱹ ᱫᱚᱢ ᱮᱦᱚᱵ ᱠᱟᱫᱟ᱾ ᱟᱫᱚᱢ ᱨᱚᱲ ᱜᱮᱭᱟ ᱵᱟᱠᱷᱟᱡ ᱫᱚ ᱱᱚᱣᱟ ᱫᱚ᱾ ᱟᱨᱦᱚᱸᱢ ᱵᱟᱰᱟᱭ ᱜᱮᱭᱟ, ᱟᱢ ᱫᱚ ᱞᱟᱦᱟ ᱫᱚ ᱦᱟᱯᱲᱟᱢᱮᱢ ᱠᱟᱹᱢᱤ ᱟᱹᱜᱩ ᱠᱟᱫᱟ, ᱟᱹᱜᱩ ᱠᱟᱱᱟ᱾ ᱟᱨ ᱟᱢ ᱜᱮ ᱡᱩᱫᱤ ᱚᱱᱠᱟᱢ ᱵᱮᱵᱚᱦᱟᱨ ᱠᱷᱟᱡ, ᱮᱴᱟᱜ ᱠᱚᱫᱚ ᱪᱮᱫ ᱮᱢ ᱪᱮᱫ ᱠᱚᱣᱟ? ᱪᱮᱫ ᱮᱢ ᱪᱮᱫ ᱠᱚᱣᱟ, ᱦᱮᱸ? ᱮᱴᱟᱜ ᱠᱚ ᱠᱟᱹᱢᱤᱭᱟ, ᱪᱮᱫᱟᱜ ᱵᱟᱝ? ᱟᱢᱮᱢ ᱞᱟᱹᱭᱟᱭ ᱠᱟᱱᱟ, ᱦᱮᱸ, ᱟᱵᱚ ᱫᱚ ᱩᱱᱤᱭᱟᱜ ᱱᱚᱝᱠᱟ ᱱᱚᱝᱠᱟ, ᱢᱟᱱᱮ ᱥᱚᱢᱚᱭ ᱨᱮ ᱟᱵᱚ ᱫᱚ ᱜᱤᱨᱡᱟᱹ, ᱥᱚᱢᱚᱭ ᱨᱮ ᱟᱵᱚ ᱫᱚᱵᱚᱱ ᱰᱟᱹᱵᱽᱨᱟᱹᱜ ᱢᱟ᱾ ᱚᱱᱟ ᱜᱮ ᱦᱚᱲᱮ ᱪᱮᱫ ᱮᱫ ᱠᱟᱱᱟ᱾ ᱤᱱᱟᱹ ᱠᱷᱚᱡ ᱮᱴᱟᱜ ᱚᱠᱟᱴᱟᱜ ᱟᱵᱚ ᱢᱤᱫᱴᱮᱱ ᱱᱤᱭᱚᱢ ᱛᱟᱦᱮᱱ ᱠᱟᱱᱟ, ᱵᱟᱝ? ᱥᱠᱩᱞ ᱨᱮ ᱟᱢ ᱡᱩᱫᱤᱢ ᱵᱚᱞᱚᱜ ᱠᱷᱟᱡ, ᱥᱠᱩᱞ ᱨᱮ ᱢᱤᱫᱴᱮᱡ ᱥᱚᱢᱚᱭ ᱨᱮ᱾ ᱦᱮᱸ? ᱴᱟᱭᱤᱢ᱾ ᱥᱤᱧ ᱵᱟᱨᱦᱮ ᱢᱮᱭᱟᱭ ᱵᱟᱠᱷᱟᱡ᱾ ᱥᱤᱧ ᱵᱟᱨᱦᱮ ᱢᱮᱭᱟ ᱦᱩᱭ ᱫᱟᱲᱮᱭᱟᱜᱼᱟ, ᱚᱸᱰᱮ ᱯᱟᱱᱤᱥᱢᱮᱱᱴ ᱮ ᱮᱢᱟᱢᱟᱭ, ᱵᱟᱝ? ᱛᱚ ᱟᱵᱚ ᱜᱤᱨᱡᱟᱹ ᱨᱮ ᱢᱤᱫᱴᱮᱡ ᱱᱤᱭᱚᱢ ᱢᱮᱱᱟᱜᱼᱟ, ᱟᱨ ᱚᱱᱟ ᱱᱤᱭᱚᱢ ᱞᱮᱠᱟᱛᱮ ᱡᱩᱫᱤ ᱵᱟᱢ ᱛᱟᱲᱟᱢᱟ, ᱛᱚᱵᱮ ᱠᱷᱟᱱ ᱟᱢ ᱫᱚ ᱨᱩᱦᱮᱫ ᱮᱢ ᱡᱚᱢᱟ ᱥᱮ ᱵᱟᱢ ᱡᱚᱢᱟ? ᱡᱚᱢ ᱜᱮᱭᱟᱢ᱾ ᱟᱫᱚ ᱞᱟᱹᱭ ᱫᱚᱭ ᱞᱟᱹᱭ ᱠᱮᱫᱟ, ᱟᱫᱚ ᱩᱱᱟᱹᱜ ᱫᱚ ᱵᱟᱭ ᱜᱩᱨᱩᱛᱛᱚᱣᱟᱜ ᱛᱟᱭᱟ᱾ ᱦᱮᱸ᱾ ᱟᱭᱟᱜ ᱢᱮᱫ ᱥᱟᱢᱟᱝ ᱨᱮ ᱮᱱᱛᱮ ᱤᱧ ᱚᱠᱟᱧ ᱜᱟᱞᱟᱛᱤᱧ ᱠᱟᱹᱢᱤ ᱟᱠᱟᱫ, ᱚᱱᱟ ᱫᱚ ᱡᱚᱛᱚᱭ ᱨᱚᱲ ᱜᱚᱫ ᱠᱟᱫᱟ, ᱵᱟᱝ? ᱨᱚᱲ ᱜᱚᱫ ᱠᱟᱫᱟ, ᱦᱮᱸ, ᱨᱚᱲ ᱜᱚᱫ ᱠᱟᱫᱟ᱾ ᱟᱨ ᱚᱸᱰᱮ ᱫᱚ ᱮᱠᱥᱚᱱ ᱫᱚ ᱵᱟᱠᱚ ᱤᱫᱤ ᱞᱮᱫ ᱛᱟᱭᱟ᱾ ᱦᱮᱸ᱾ ᱵᱚᱨᱪᱚᱝ ᱩᱞᱴᱟᱹᱣ ᱛᱮ ᱟᱡ ᱜᱮ ᱩᱞᱴᱟᱹᱣ ᱛᱮ ᱵᱩᱡᱷᱟᱹᱣ ᱟᱫᱮᱭᱟ᱾ ᱠᱟᱪᱮ ᱨᱤᱯᱳᱨᱴ ᱤᱭᱟᱹ ᱠᱮᱫ ᱢᱮ, ᱨᱚᱲ ᱠᱮᱫ ᱢᱮ, ᱨᱤᱯᱳᱨᱴ ᱠᱮᱫ ᱢᱮ, ᱞᱟᱹᱭᱟᱭ ᱦᱟᱸᱜ ᱡᱟᱹᱱᱤᱡ, ᱵᱟᱝ? ᱟᱫᱚ ᱱᱚᱣᱟ ᱡᱤᱨᱟᱹᱜ ᱢᱟᱦᱟ ᱵᱟᱵᱚᱫ ᱨᱮ ᱯᱷᱟᱫᱟᱨ ᱫᱚ ᱪᱮᱫ ᱢᱮᱱ ᱠᱮᱫᱟ? ᱡᱤᱨᱟᱹᱜ ᱢᱟᱦᱟ ᱫᱚ ᱚᱱᱮ ᱢᱮᱱ ᱠᱮᱫ, ᱢᱟᱱᱮ ᱥᱚᱱᱤᱵᱟᱨ ᱜᱮ ᱛᱟᱦᱮᱸ ᱠᱟᱱᱟ, ᱟᱫᱚ ᱢᱟᱱᱮ ᱡᱤᱥᱩ ᱡᱤᱣᱮᱫ ᱵᱮᱨᱮᱫᱚᱜ ᱠᱟᱱᱛᱮ ᱨᱚᱵᱤᱵᱟᱨ ᱢᱟᱱᱟᱜ ᱠᱟᱱᱟ᱾ ᱜᱚᱜᱚ ᱢᱟᱨᱤᱭᱟᱢ ᱵᱟᱵᱚᱫ ᱨᱮ ᱪᱮᱫ ᱮ ᱨᱚᱲ ᱠᱮᱫᱟ? ᱜᱚᱜᱚ ᱢᱟᱨᱤᱭᱟᱢ ᱦᱚᱸ ᱚᱱᱮ ᱪᱮᱫ ᱞᱮᱠᱟ ᱢᱮᱱ ᱠᱮᱫ ᱤᱱᱠᱟ ᱜᱮ᱾ ᱢᱟᱱᱮ ᱩᱱᱤᱭᱟᱜ ᱫᱚ ᱢᱤᱫᱴᱮᱡ ᱢᱩᱴᱷᱟᱹᱱ ᱩᱨᱜᱟᱹᱱ ᱵᱚᱱ ᱫᱤᱥᱟᱹᱭᱮᱫ ᱠᱟᱱ ᱛᱟᱭᱟ, ᱢᱤᱫᱴᱮᱡ ᱢᱩᱨᱛᱤ ᱫᱚᱦᱚ ᱠᱟᱛᱮ᱾ ᱩᱱᱤ ᱴᱷᱮᱡ ᱵᱚᱱ ᱟᱨᱟᱫᱷᱚᱱᱟᱭ ᱫᱚ ᱵᱟᱝ ᱠᱟᱱᱟ᱾ ᱨᱚᱵᱮᱱ ᱫᱚ ᱪᱮᱫ ᱮ ᱨᱚᱲ ᱞᱮᱫᱟ? ᱢᱟᱱᱮ ᱜᱚᱜᱚ ᱢᱟᱨᱤᱭᱟᱢ ᱴᱷᱮᱡ ᱵᱟᱭ ᱰᱚᱵᱚᱜ ᱦᱚᱪᱚᱜ ᱠᱟᱱᱟ᱾ ᱵᱟᱭ ᱰᱚᱵᱚᱜ ᱦᱚᱪᱚᱜ ᱠᱟᱱᱟ᱾ ᱟᱫᱚ ᱯᱷᱟᱫᱟᱨ ᱫᱚ ᱪᱮᱫ ᱮ ᱢᱮᱱ ᱠᱮᱫᱟ? ᱚᱱᱠᱟᱭ ᱢᱮᱛᱟ ᱫᱮᱭᱟ, ᱩᱱᱤ ᱴᱷᱮᱡ ᱠᱷᱟᱹᱞᱤ ᱢᱟᱱᱟᱣᱮ ᱡᱟᱹᱨᱩᱲᱟ, ᱚᱱᱠᱟᱭ ᱢᱮᱛᱟ ᱫᱮᱭᱟ᱾ ᱤᱱᱟᱹᱜᱮ ᱢᱮᱛᱟ ᱫᱮᱭᱟ᱾ ᱦᱮᱸ, ᱟᱨ ᱚᱱᱮ ᱵᱟᱭᱵᱮᱞ ᱯᱟᱲᱦᱟᱣ ᱨᱮᱭᱟᱜ ᱦᱚᱸ ᱢᱤᱫᱴᱮᱡ, ᱚᱱᱮ ᱢᱚᱦᱤᱞᱟ ᱠᱚ ᱵᱟᱭᱵᱮᱞ ᱵᱟᱠᱚ ᱯᱟᱲᱦᱟᱣ ᱫᱟᱲᱮᱭᱟᱜᱼᱟ, ᱚᱱᱟ ᱦᱚᱸᱭ ᱢᱟᱱᱟᱭᱮᱫ ᱠᱚᱣᱟ, ᱚᱱᱟᱭ ᱞᱟᱹᱭ ᱞᱮᱫᱟ᱾ ᱪᱮᱫ ᱞᱮᱠᱟ ᱢᱚᱦᱤᱞᱟ ᱫᱚ? ᱢᱚᱦᱤᱞᱟ ᱮᱱᱛᱮ, ᱟᱭᱳ ᱦᱚᱲ, ᱢᱟᱱᱮ ᱵᱟᱭᱵᱮᱞ ᱫᱚ ᱵᱟᱠᱚ ᱯᱟᱲᱦᱟᱣ ᱫᱟᱲᱮᱭᱟᱜᱼᱟ᱾ ᱧᱮᱞ ᱢᱮ, ᱩᱞᱴᱟᱹᱣ ᱠᱮᱫᱟᱭ᱾ ᱟᱭᱳ ᱦᱚᱲ ᱵᱚᱞᱮ ᱵᱟᱭᱵᱮᱞ ᱵᱟᱠᱚ ᱯᱟᱲᱦᱟᱣ ᱫᱟᱲᱮᱭᱟᱜᱼᱟ ᱚᱱᱟ? ᱦᱮᱸ᱾ ᱧᱮᱞ ᱢᱮ, ᱠᱟᱛᱷᱟᱭ ᱩᱞᱴᱟᱹᱣ ᱠᱮᱫᱟ᱾ ᱞᱩᱠ ᱨᱮᱭᱟᱜ ᱞᱟᱹᱭ ᱠᱮᱫᱟ, ᱪᱤᱞᱤ ᱵᱟᱝ ᱫᱚ ᱞᱩᱠ ᱵᱟᱝ ᱪᱮᱫ? ᱟᱫᱚ ᱪᱮᱫ ᱞᱮᱠᱟᱭ ᱨᱚᱲ ᱠᱮᱫᱟ ᱚᱱᱟ ᱫᱚ? ᱢᱟᱱᱮ ᱵᱟᱠᱚ ᱯᱟᱲᱦᱟᱣ ᱫᱟᱲᱮᱭᱟᱜᱼᱟ, ᱦᱟᱯᱲᱟᱢᱮ ᱢᱟᱱᱟᱭ ᱞᱮᱭᱟ, ᱵᱚᱞᱮ ᱟᱭᱳ ᱦᱚᱲ ᱵᱟᱭᱵᱮᱞ ᱵᱟᱠᱚ ᱯᱟᱲᱦᱟᱣ ᱫᱟᱲᱮᱭᱟᱜᱼᱟ ᱚᱱᱟ? ᱦᱮᱸ, ᱟᱭᱳ ᱦᱚᱲ ᱵᱟᱭᱵᱮᱞ ᱵᱟᱠᱚ ᱯᱟᱲᱦᱟᱣ ᱫᱟᱲᱮᱭᱟᱜᱼᱟ᱾ ᱤᱧ ᱫᱚ ᱚᱱᱟ ᱫᱚ ᱵᱟᱹᱧ ᱨᱚᱲ ᱠᱟᱫᱟ, ᱤᱧ ᱫᱚ ᱱᱚᱣᱟᱧ ᱨᱚᱲ ᱠᱟᱫᱟ, ᱵᱷᱟᱜᱮ ᱥᱚᱢᱵᱟᱫ ᱫᱚ ᱟᱵᱚ ᱠᱟᱛᱷᱚᱞᱤᱠ ᱵᱟᱭᱵᱮᱞ, ᱦᱮᱸ, ᱦᱮᱸᱭᱟ, ᱵᱷᱟᱜᱮ ᱥᱚᱢᱵᱟᱫ ᱞᱩᱠ ᱮᱛᱮ᱾ ᱦᱮᱸ, ᱦᱮᱸ᱾ ᱞᱩᱠ ᱢᱟ ᱵᱷᱟᱜᱮ ᱥᱚᱢᱵᱟᱫ ᱠᱟᱱᱟ ᱵᱟᱝ? ᱞᱩᱠ ᱵᱟᱝ ᱥᱮ ᱢᱟᱛᱷᱟᱭ ᱥᱮ ᱡᱚᱦᱚᱱ ᱡᱟᱦᱟᱱᱟᱜ ᱮᱛᱮ, ᱚᱱᱟ ᱵᱟᱭᱵᱮᱞ ᱠᱟᱛᱷᱟ ᱢᱟᱱᱮ ᱵᱷᱟᱜᱮ ᱥᱚᱢᱵᱟᱫ ᱫᱚ ᱟᱭᱳ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ᱾ ᱚᱱᱟ ᱨᱮᱫᱚ ᱯᱷᱟᱫᱟᱨ ᱪᱮᱫ ᱮ ᱢᱮᱱ ᱠᱮᱫᱟ? ᱚᱱᱟ ᱫᱚᱭ ᱢᱮᱱ ᱠᱮᱫᱟ, ᱱᱚᱣᱟ ᱚᱠᱚᱭ ᱠᱚ ᱵᱟᱠᱚ ᱯᱟᱲᱦᱟᱣ ᱫᱟᱲᱮᱭᱟᱜᱼᱟ, ᱥᱟᱹᱨᱤᱜᱮ ᱵᱟᱠᱚ ᱯᱟᱲᱦᱟᱣ ᱫᱟᱲᱮᱭᱟᱜ ᱜᱮᱭᱟ᱾ ᱚᱠᱚᱭ ᱫᱚ ᱢᱤᱫᱴᱮᱡ ᱵᱤᱫᱤ ᱨᱮ, ᱢᱟᱱᱮ ᱛᱤᱱᱨᱮ ᱢᱤᱥᱟᱹ ᱦᱩᱭᱩᱜᱼᱟ, ᱛᱚ ᱩᱱ ᱥᱚᱢᱚᱭ ᱫᱚ ᱟᱭᱳ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ᱾ ᱠᱷᱟᱹᱞᱤ ᱢᱟᱱᱮ ᱵᱤᱥᱚᱯᱮ ᱚᱰᱟᱨᱟ ᱚᱠᱚᱭ ᱠᱚ ᱯᱟᱲᱦᱟᱣᱟ, ᱯᱷᱟᱫᱟᱨᱮ ᱯᱟᱲᱦᱟᱜᱼᱟ ᱥᱮ ᱚᱠᱚᱭ ᱠᱟᱨᱰᱤᱱᱮᱞᱮ ᱯᱟᱲᱦᱟᱣᱟ, ᱚᱱᱟ ᱫᱚ ᱩᱱᱤᱭᱟᱜ ᱵᱟᱪᱷᱟᱣ ᱞᱮᱠᱟ ᱛᱮᱠᱚ ᱯᱟᱲᱦᱟᱣᱟ᱾ ᱟᱨ ᱟᱭᱳ ᱦᱚᱲ ᱫᱚ ᱛᱤᱱ ᱥᱚᱢᱚᱭ ᱠᱚ ᱯᱟᱲᱦᱟᱣᱟ? ᱛᱤᱱᱨᱮ ᱢᱟᱱᱰᱮᱨ ᱨᱮ ᱡᱩᱫᱤ ᱵᱟᱠᱚ ᱯᱟᱲᱦᱟᱣ, ᱵᱟᱠᱚ ᱵᱟᱲᱟᱭ ᱠᱷᱟᱱ, ᱡᱮᱞᱮᱠᱟ ᱦᱟᱯᱲᱟᱢ ᱦᱚᱸ ᱵᱟᱹᱱᱩᱭᱟ, ᱥᱮ ᱚᱠᱚᱭ ᱦᱚᱸ ᱵᱟᱹᱱᱩᱜ ᱠᱚᱣᱟ, ᱛᱚᱵᱮ ᱩᱱᱠᱩ ᱠᱚ ᱢᱮᱱᱟ, "ᱢᱟ, ᱟᱢᱜᱮ ᱯᱟᱲᱦᱟᱣ ᱢᱮ", ᱩᱱᱤ ᱫᱚ ᱩᱱ ᱥᱚᱢᱚᱭ ᱯᱟᱲᱦᱟᱣ ᱫᱟᱲᱮᱭᱟᱜᱼᱟ᱾ ᱦᱮᱸ, ᱯᱟᱲᱦᱟᱣ ᱫᱟᱲᱮᱭᱟᱜ ᱜᱮᱭᱟ ᱩᱱᱤ ᱫᱚ ᱢᱟᱱᱰᱮᱨ ᱨᱮᱫᱚ᱾ ᱟᱨ ᱚᱱᱟ ᱞᱮᱠᱟ ᱛᱮᱜᱮ ᱛᱤᱦᱤᱧ ᱢᱤᱫᱴᱮᱡ ᱚᱱᱩᱢᱚᱛᱤ ᱠᱚ ᱧᱟᱢ ᱮᱫᱟ ᱯᱷᱟᱫᱟᱨ ᱴᱷᱮᱡ ᱠᱷᱚᱡ, ᱛᱤᱱᱨᱮ ᱵᱟᱭᱵᱮᱞ ᱴᱨᱮᱱᱤᱝ ᱦᱩᱭᱩᱜ ᱠᱟᱱᱟ, ᱩᱱ ᱥᱚᱢᱚᱭ ᱠᱚ ᱯᱟᱲᱦᱟᱣᱮᱫ ᱠᱟᱱᱟ᱾ ᱦᱮᱸ, ᱦᱮᱸ᱾ ᱞᱟᱹᱭᱮᱫ ᱠᱟᱱᱟ ᱠᱚ ᱥᱤᱥᱴᱟᱨ ᱠᱚ᱾ ᱤᱧ ᱢᱟ ᱚᱱᱟ ᱫᱚ ᱵᱟᱹᱧ ᱢᱮᱱ ᱠᱟᱫᱟ, ᱦᱮᱸ, ᱤᱧ ᱫᱚ ᱱᱚᱣᱟᱧ ᱢᱮᱱ ᱠᱟᱫᱟ, ᱟᱵᱚ ᱠᱟᱛᱷᱚᱞᱤᱠᱟᱜ ᱱᱤᱭᱚᱢ ᱢᱮᱱᱟᱜᱼᱟ, ᱵᱟᱝᱢᱟ ᱵᱚᱞᱮ ᱥᱤᱝᱦᱟᱥᱚᱱ ᱨᱮᱫᱚ ᱵᱷᱟᱜᱤ ᱥᱚᱢᱵᱟᱫ ᱫᱚ ᱟᱭᱳ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ᱾ ᱢᱟᱱᱮ ᱪᱮᱫ ᱞᱮᱠᱟᱛᱮ ᱵᱟᱠᱚ ᱯᱟᱲᱦᱟᱣ ᱫᱟᱲᱮᱭᱟᱜᱼᱟ? ᱪᱮᱫᱟᱜ ᱡᱮ ᱟᱡ ᱜᱮ ᱨᱚᱲ ᱠᱮᱫᱟ ᱚᱸᱰᱮ, ᱟᱡ ᱨᱚᱲ ᱠᱮᱫᱟ, ᱛᱚᱵᱮ ᱥᱤᱥᱴᱟᱨ ᱫᱚ ᱛᱚᱵᱮ? ᱦᱮᱸ᱾ ᱥᱤᱥᱴᱟᱨ ᱫᱚ ᱛᱚᱵᱮ? ᱟᱫᱚ ᱤᱧ ᱫᱚ ᱚᱱᱛᱮ ᱦᱟᱹᱵᱤᱡ ᱫᱚ ᱵᱟᱹᱧ ᱪᱟᱞᱟᱣ ᱞᱮᱱᱟ᱾ ᱤᱧ ᱫᱚᱧ ᱢᱮᱱ ᱠᱮᱫᱟ, ᱮᱴᱟᱜ ᱰᱤᱱᱳᱢᱤᱱᱮᱥᱚᱱ ᱨᱮᱵᱚᱱ ᱧᱮᱞ ᱞᱮᱠᱚ ᱠᱷᱟᱱ ᱟᱭᱳ ᱦᱚᱲ ᱵᱟᱭᱵᱮᱞ ᱠᱚ ᱯᱟᱲᱦᱟᱣ ᱠᱟᱱᱟ᱾ ᱤᱧ ᱫᱚ ᱚᱱᱟᱧ ᱢᱮᱱ ᱠᱮᱫᱟ᱾ ᱦᱮᱸ᱾ ᱛᱚ ᱟᱵᱚ ᱠᱟᱛᱷᱚᱞᱤᱠ ᱨᱮᱫᱚ ᱟᱭᱳ ᱦᱚᱲ ᱪᱮᱫᱟᱜ ᱵᱟᱵᱚᱱ ᱯᱟᱲᱦᱟᱣ ᱦᱚᱪᱚ ᱠᱚᱣᱟ? ᱪᱮᱫ ᱤᱭᱟᱹᱛᱮ? ᱦᱮᱸ᱾ ᱟᱫᱚ ᱨᱚᱵᱮᱱ ᱫᱚ ᱱᱚᱣᱟᱭ ᱨᱚᱲ ᱠᱮᱫᱟ, ᱛᱚᱵᱮ ᱥᱤᱥᱴᱟᱨ ᱫᱚ ᱛᱚᱵᱮ? ᱥᱤᱥᱴᱟᱨ ᱫᱚ ᱛᱚᱵᱮ? ᱚᱱᱠᱟ ᱠᱮᱫᱟ, ᱥᱤᱥᱴᱟᱨ ᱫᱚ ᱛᱚᱵᱮ? ᱦᱮᱸ᱾ ᱟᱫᱚ ᱟᱡ ᱥᱤᱥᱴᱟᱨ ᱮ ᱨᱚᱲ ᱠᱮᱫ ᱛᱮ ᱤᱧ ᱫᱚ ᱚᱸᱰᱮ ᱠᱟᱛᱷᱟᱧ ᱮᱴᱟᱜ ᱠᱮᱫᱟ᱾ ᱢᱟᱱᱮ ᱪᱮᱫ ᱞᱮᱠᱟᱛᱮᱧ ᱮᱴᱟᱜ ᱠᱮᱫᱟ? ᱛᱚ ᱟᱵᱚ ᱫᱚ ᱢᱤᱫᱴᱮᱡ ᱠᱟᱛᱷᱚᱞᱤᱠᱟᱜ ᱢᱤᱫᱴᱮᱡ ᱨᱩᱞ ᱢᱮᱱᱟᱜ ᱛᱟᱵᱚᱱᱟ᱾ ᱠᱟᱛᱷᱚᱞᱤᱠᱟᱜ ᱢᱤᱫᱴᱮᱡ ᱨᱩᱞ ᱢᱮᱱᱟᱜ ᱛᱟᱵᱚᱱᱟ, ᱟᱨ ᱚᱱᱟ ᱫᱚ ᱱᱚᱝᱠᱟ ᱞᱮᱠᱟᱛᱮ, ᱢᱟᱱᱮ ᱟᱵᱚ ᱫᱚ ᱢᱤᱫᱴᱮᱡ ᱨᱩᱞ ᱞᱮᱠᱟ ᱛᱮᱵᱚᱱ ᱪᱟᱞᱟᱜ ᱠᱟᱱᱟ᱾ ᱟᱨ ᱚᱱᱟ ᱫᱚ ᱱᱚᱝᱠᱟ, ᱢᱟᱱᱮ ᱪᱤᱴᱷᱤ ᱠᱚᱫᱚ ᱟᱭᱳ ᱦᱚᱲ ᱠᱚ ᱯᱟᱲᱦᱟᱣ ᱫᱟᱲᱮᱭᱟᱜ ᱜᱮᱭᱟ, ᱢᱮᱱᱠᱷᱟᱱ ᱵᱷᱟᱹᱜᱤ ᱥᱚᱢᱵᱟᱫ ᱫᱚ ᱟᱭᱳ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ᱾ ᱪᱮᱫᱟᱜ ᱡᱮ ᱚᱱᱟ ᱫᱚ ᱦᱟᱯᱲᱟᱢᱟᱜ ᱢᱤᱫᱴᱮᱡ ᱤᱭᱟᱹ ᱠᱟᱱᱟ ᱟᱨ ᱪᱮᱫ᱾ ᱦᱮᱸ᱾ ᱟᱨ ᱮᱴᱟᱜ ᱰᱤᱱᱳᱢᱤᱱᱮᱥᱚᱱ ᱨᱮᱵᱚᱱ ᱧᱮᱞ ᱠᱚ ᱠᱷᱟᱱ, ᱩᱱᱠᱩ ᱵᱮᱯᱴᱤᱥᱴ, NLC, Protestant, ᱵᱤᱥᱥᱚᱵᱟᱱᱤ, ᱩᱱᱠᱩ ᱠᱚ ᱵᱚᱱ ᱧᱮᱞ ᱞᱮᱠᱚ ᱠᱷᱟᱱ, ᱩᱱᱠᱩ ᱠᱚᱫᱚ ᱟᱭᱳ ᱦᱚᱲ ᱵᱟᱭᱵᱮᱞ ᱠᱚ ᱯᱟᱲᱦᱟᱜᱼᱟ᱾ ᱪᱮᱫᱟᱜ ᱡᱮ, ᱪᱮᱫᱟᱜ ᱠᱚ ᱯᱟᱲᱦᱟᱜᱼᱟ? ᱩᱱᱠᱩᱣᱟᱜ ᱫᱚ ᱛᱷᱚᱲᱟ ᱟᱵᱚ ᱠᱷᱚᱡ ᱛᱷᱚᱲᱟ ᱟᱞᱟᱜᱽ ᱜᱮᱛᱟ ᱠᱚᱣᱟ᱾ ᱦᱮᱸ᱾ ᱟᱵᱚ ᱠᱷᱚᱡ ᱛᱷᱚᱲᱟ ᱟᱞᱟᱜᱽ ᱜᱮᱛᱟ ᱠᱚᱣᱟ, ᱚᱱᱟᱛᱮ ᱩᱱᱠᱩ ᱫᱚ ᱟᱭᱳ ᱦᱚᱲ ᱜᱤᱨᱡᱟᱹ ᱠᱚ ᱪᱟᱞᱟᱜᱼᱟ, ᱟᱭᱳ ᱦᱚᱲ ᱵᱷᱟᱹᱜᱤ ᱥᱚᱢᱵᱟᱫ ᱠᱚ ᱯᱟᱲᱦᱟᱜᱼᱟ, ᱡᱚᱛᱚ ᱠᱚ ᱪᱤᱠᱟ ᱫᱟᱲᱮᱭᱟᱜᱼᱟ ᱟᱭᱳ ᱦᱚᱲ᱾ ᱵᱟᱨᱟᱵᱚᱨ, ᱵᱟᱵᱟ ᱦᱚᱲ ᱵᱟᱨᱟᱵᱚᱨ ᱟᱭᱳ ᱦᱚᱲ ᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱟᱵᱚᱣᱟᱜ ᱠᱟᱛᱷᱚᱞᱤᱠ ᱫᱚ ᱢᱤᱫᱴᱮᱡ ᱤᱭᱟᱹ ᱢᱮᱱᱟᱜᱼᱟ ᱟᱨ ᱪᱮᱫ, ᱱᱤᱭᱚᱢ ᱢᱮᱱᱟᱜᱼᱟ, ᱟᱨ ᱚᱱᱟ ᱱᱤᱭᱚᱢ ᱞᱮᱠᱟᱛᱮ ᱟᱵᱚ ᱵᱚᱱ ᱪᱟᱞᱟᱜ ᱠᱟᱱᱟ᱾ ᱚᱱᱟᱜᱮ ᱟᱫᱚ ᱯᱷᱟᱫᱟᱨᱮ ᱵᱩᱡᱷᱟᱹᱣ ᱫᱮᱭᱟ, ᱢᱮᱛᱟᱣ ᱫᱮᱭᱟᱭ, ᱧᱮᱞ ᱢᱮ, ᱢᱟᱱᱰᱮ ᱨᱮ ᱡᱩᱫᱤ ᱦᱟᱯᱲᱟᱢ ᱵᱟᱭ ᱛᱟᱦᱮᱱᱟ, ᱥᱮ ᱚᱱᱠᱟᱱ ᱠᱚ ᱯᱟᱲᱦᱟᱜ ᱦᱚᱲ ᱚᱵᱷᱤᱜᱚᱛᱟ ᱵᱟᱹᱱᱩᱜ ᱠᱚ ᱛᱟᱠᱚᱣᱟ, ᱥᱮ ᱢᱤᱫᱴᱮᱡ ᱯᱨᱚᱪᱟᱨ ᱮᱸᱜᱟ ᱜᱮ ᱢᱮᱱᱟᱭᱟ ᱯᱟᱲᱦᱟᱣ, ᱛᱚ ᱩᱱᱤ ᱯᱟᱲᱦᱟᱣ ᱫᱟᱲᱮᱭᱟᱜᱼᱟᱭ᱾ ᱚᱱᱟ ᱡᱟᱦᱟᱱ ᱤᱭᱟᱹ ᱫᱚ ᱵᱟᱹᱱᱩᱜᱼᱟ, ᱢᱟᱱᱮ ᱵᱟᱹᱱᱩᱭᱟ ᱛᱮ ᱦᱟᱯᱲᱟᱢ, ᱚᱠᱟ ᱥᱮᱫ ᱪᱚ ᱪᱟᱞᱟᱣ ᱠᱟᱱᱟ᱾ ᱟᱨ ᱡᱮ ᱟᱞᱮ ᱚᱠᱟᱴᱟᱜ ᱫᱚ ᱟᱡ ᱮ ᱞᱟᱹᱭ ᱠᱮᱫᱟ, ᱛᱮᱦᱤᱧ ᱤᱧᱟᱹᱜ ᱱᱚᱣᱟ ᱤᱭᱟᱹ ᱨᱮ, ᱚᱠᱟ ᱫᱚ ᱤᱧᱟᱹᱜ ᱱᱚᱣᱟ ᱥᱤᱝᱦᱟᱥᱚᱱ ᱨᱮ, ᱥᱮ ᱱᱚᱰᱮ ᱤᱭᱩᱠᱨᱤᱥ ᱱᱚᱰᱮᱧ ᱥᱟᱢᱟᱝ ᱮᱫ ᱠᱟᱱ, ᱛᱚ ᱱᱚᱰᱮ ᱫᱚ ᱥᱤᱥᱴᱟᱨ ᱥᱮ ᱡᱟᱦᱟᱱ ᱢᱚᱦᱤᱞᱟ ᱫᱚ ᱵᱟᱠᱚ ᱯᱟᱲᱦᱟᱣ ᱫᱟᱲᱮᱭᱟᱜᱼᱟ᱾ ᱤᱧᱟᱹᱜ ᱚᱱᱩᱢᱚᱛᱤ ᱞᱮᱠᱟᱛᱮ ᱚᱠᱚᱭᱴᱟᱜ ᱪᱚᱧ ᱪᱩᱱᱟᱹᱣ ᱠᱮᱫᱮᱭᱟ, ᱩᱱᱤ ᱯᱟᱲᱦᱟᱣ ᱫᱟᱲᱮᱭᱟᱜᱼᱟ, ᱢᱟᱱᱮ ᱵᱨᱟᱫᱟᱨ ᱵᱟᱝ ᱫᱚ ᱚᱠᱚᱭᱴᱟᱜ, ᱩᱱᱠᱩᱭ ᱯᱟᱲᱦᱟᱣ ᱫᱟᱲᱮᱭᱟᱜᱼᱟ᱾ ᱢᱮᱱᱠᱷᱟᱡ ᱫᱚ ᱚᱸᱰᱮ ᱢᱚᱦᱤᱞᱟ ᱨᱮᱱ ᱫᱚ ᱚᱸᱰᱮ ᱫᱚ ᱵᱟᱠᱚ ᱯᱟᱲᱦᱟᱣ ᱫᱟᱲᱮᱭᱟᱜᱼᱟ, ᱚᱱᱟ ᱫᱚ ᱞᱟᱹᱭ ᱠᱮᱫ ᱜᱮᱭᱟ᱾ ᱚᱱᱠᱟ ᱠᱟᱱ ᱜᱮᱭᱟ ᱟᱵᱚ ᱴᱚᱞᱟ ᱨᱮᱦᱚᱸ᱾ ᱦᱮᱸ᱾ ᱴᱚᱞᱟ ᱨᱮᱦᱚᱸ ᱚᱱᱠᱟ ᱠᱟᱱ ᱜᱮᱭᱟ, ᱡᱩᱫᱤ ᱦᱟᱯᱲᱟᱢ ᱵᱟᱭ ᱛᱟᱦᱮᱱ ᱠᱷᱟᱡ ᱫᱚ ᱯᱟᱲᱦᱟᱣ ᱫᱟᱲᱮᱭᱟᱜ ᱜᱮᱭᱟ ᱠᱚ, ᱡᱩᱫᱤ ᱡᱟᱦᱟᱸᱭ ᱯᱟᱲᱦᱟᱣ ᱫᱟᱲᱮᱭᱟᱜᱼᱟ᱾ ᱤᱧ ᱢᱟ ᱵᱟᱹᱧ ᱢᱮᱱ ᱠᱟᱫᱟ ᱡᱮ ᱟᱭᱳ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ, ᱚᱱᱟ ᱢᱟ ᱵᱟᱹᱧ ᱨᱚᱲ ᱠᱟᱫᱟ᱾ ᱤᱧ ᱫᱚ ᱱᱚᱣᱟᱧ ᱨᱚᱲ ᱠᱟᱫᱟ, ᱢᱟᱱᱮ ᱟᱵᱚᱣᱟᱜ ᱢᱤᱫᱴᱮᱡ ᱨᱩᱞ ᱢᱮᱱᱟᱜᱼᱟ ᱠᱟᱛᱷᱚᱞᱤᱠ ᱞᱮᱠᱟᱛᱮ, ᱢᱮᱱᱠᱷᱟᱱ ᱮᱴᱟᱜ ᱰᱤᱱᱳᱢᱤᱱᱮᱥᱚᱱ ᱵᱚᱱ ᱧᱮᱞ ᱠᱚ ᱠᱷᱟᱡ ᱟᱭᱳ ᱦᱚᱲ ᱠᱚ ᱯᱟᱲᱦᱟᱣ ᱫᱟ᱾ ᱢᱮᱱᱠᱷᱟᱱ ᱟᱵᱚᱣᱟᱜ ᱨᱮ ᱪᱮᱫᱟᱜ ᱵᱟᱠᱚ ᱯᱟᱲᱦᱟᱣ ᱫᱟ, ᱪᱮᱫ ᱤᱭᱟᱹᱛᱮ ᱵᱟᱠᱚ ᱯᱟᱲᱦᱟᱣ ᱫᱟ, ᱚᱱᱟᱧ ᱨᱚᱲ ᱞᱮᱫᱟ ᱤᱧ ᱫᱚ᱾ ᱟᱫᱚ ᱩᱱᱤ ᱫᱚ ᱨᱤᱯᱳᱨᱴ ᱩᱞᱴᱟᱹᱣ ᱜᱮ ᱮᱢ ᱠᱮᱫᱟ᱾ ᱢᱟᱱᱮ ᱵᱟᱝ, ᱵᱚᱞᱮ ᱵᱟᱹᱧ ᱯᱟᱲᱦᱟᱣ ᱦᱚᱪᱚ ᱠᱚᱣᱟ, ᱚᱱᱟ ᱢᱮᱱᱛᱮ ᱩᱱᱤ ᱨᱤᱯᱳᱨᱴ ᱮ ᱮᱢ ᱠᱮᱫᱟ᱾ ᱦᱮᱸ, ᱦᱮᱸ, ᱦᱮᱸ᱾ ᱟᱨ ᱤᱧ ᱫᱚ ᱚᱱᱟ ᱫᱚ ᱵᱟᱝ ᱠᱟᱱᱟ, ᱢᱟᱱᱮ ᱯᱟᱲᱦᱟᱣ ᱫᱟᱲᱮᱭᱟᱜ ᱜᱮᱭᱟ ᱠᱚ, ᱚᱱᱟᱧ ᱢᱮᱱ ᱠᱟᱫᱟ ᱤᱧ ᱫᱚ᱾ ᱵᱩᱡᱷᱟᱹ ᱵᱩᱡᱷᱤ ᱨᱮ ᱢᱟᱱᱮ ᱦᱮᱨᱯᱷᱮᱨ ᱦᱩᱭ ᱠᱟᱱ ᱛᱟᱭᱟ ᱩᱱᱤ ᱫᱚ᱾ ᱟᱨ ᱵᱟᱝ ᱫᱚ ᱚᱱᱛᱮ ᱚᱱᱠᱟ ᱦᱟᱹᱥᱩ ᱦᱚᱪᱚ ᱞᱮᱠᱟᱜᱮ ᱚᱱᱠᱟ ᱜᱮ ᱞᱟᱹᱞᱟᱹᱭ ᱥᱟᱱᱟᱭᱮᱫᱮ ᱠᱟᱱ᱾ ᱢᱟᱱᱮ, ᱦᱮᱸ? ᱢᱟᱱᱮ ᱟᱢ, ᱢᱟᱱᱮ ᱟᱢᱟᱜ ᱠᱟᱛᱷᱟ, ᱢᱟᱱᱮ ᱡᱮᱢᱚᱱ ᱠᱚ ᱦᱟᱹᱥᱩ ᱠᱚ᱾ ᱚᱱᱟ ᱫᱷᱟᱨᱟᱧ ᱵᱩᱡᱷᱟᱹᱣ ᱠᱮᱫ ᱛᱟᱭᱟ᱾ ᱟᱫᱚ ᱟᱡ ᱫᱚ ᱡᱟᱹᱱᱤᱡ ᱜᱩᱱᱟᱹᱱᱚᱜ ᱠᱟᱱᱟ, ᱤᱧ ᱱᱚᱰᱮᱱᱤᱡ ᱦᱟᱯᱲᱟᱢᱤᱧ ᱵᱚᱫᱱᱟᱢᱮᱭᱟ, ᱱᱚᱝᱠᱟᱧ ᱨᱚᱲ ᱞᱮᱠᱷᱟᱱ, ᱱᱚᱝᱠᱟ ᱨᱚᱲ ᱠᱟᱛᱮ ᱤᱧ ᱵᱚᱫᱱᱟᱢᱮᱭᱟ᱾ ᱟᱫᱚ ᱤᱧ ᱢᱟ ᱞᱟᱦᱟ ᱠᱷᱚᱡ ᱤᱧ ᱜᱩᱱᱟᱹᱱ ᱠᱟᱱ ᱛᱟᱦᱮᱸᱫ, ᱢᱟ ᱨᱚᱲ ᱢᱮ, ᱡᱟᱦᱟᱱᱟᱜ ᱜᱮᱢ ᱨᱚᱲ ᱫᱟᱲᱮᱭᱟᱜᱼᱟ, ᱨᱚᱲ ᱢᱮ, ᱤᱧ ᱢᱟ ᱚᱠᱟᱴᱟᱜ ᱤᱧ ᱨᱚᱲ ᱠᱟᱜ, ᱚᱱᱟ ᱢᱟ ᱧᱮᱞ ᱠᱟᱛᱮ ᱤᱧ ᱨᱚᱲ ᱠᱟᱜ᱾ ᱧᱮᱞ ᱠᱟᱛᱮ ᱤᱧ ᱨᱚᱲ ᱠᱟᱜ᱾ ᱟᱨ ᱚᱱᱟ ᱟᱢ ᱨᱤᱯᱳᱨᱴ ᱮᱢ ᱢᱮᱱᱠᱷᱟᱱ, ᱨᱤᱯᱳᱨᱴ ᱢᱮ, ᱤᱧ ᱢᱟᱧ ᱵᱟᱰᱟᱭ ᱠᱟᱱ ᱛᱟᱦᱮᱸᱫ ᱜᱮ ᱱᱩᱭ ᱨᱤᱯᱳᱨᱴ ᱮ ᱮᱢᱟ, ᱪᱮᱫ ᱠᱚᱪᱚᱝ ᱦᱟᱸᱜ ᱮᱢᱟ ᱨᱤᱯᱳᱨᱴ, ᱚᱱᱟ ᱢᱟ ᱞᱟᱦᱟ ᱨᱮᱜᱤᱧ ᱵᱟᱰᱟᱭ᱾ ᱟᱫᱚ ᱩᱱᱠᱩ ᱢᱤᱪᱚᱜ ᱠᱚ ᱢᱤᱛᱟᱹᱧ ᱠᱟᱱᱟ, "ᱟᱢᱮᱢ ᱵᱟᱰᱟᱭ ᱠᱟᱜ ᱜᱮᱭᱟ ᱱᱚᱣᱟ ᱠᱚ, ᱩᱱᱤ ᱨᱚᱲᱮᱫ ᱠᱟᱱ ᱱᱚᱣᱟ ᱠᱚ?" ᱦᱳᱭ, ᱤᱧ ᱫᱚ ᱵᱟᱹᱧ ᱵᱟᱲᱟᱭ ᱠᱟᱜᱼᱟ ᱱᱚᱣᱟ ᱫᱚ᱾ ᱟᱠᱚᱣᱟᱜ ᱢᱟᱱᱰᱮᱨ ᱨᱮᱱᱟᱜ ᱫᱚ ᱤᱧ ᱪᱤᱠᱟᱹᱛᱤᱧ ᱵᱟᱲᱟᱭᱟ? ᱱᱤᱛ ᱤᱧ ᱞᱟᱹᱭᱮᱫ ᱠᱟᱱᱟ, ᱱᱤᱛ ᱤᱧ ᱵᱟᱲᱟᱭ ᱠᱟᱱᱟ᱾ ᱤᱧᱟᱹᱜ ᱵᱟᱵᱚᱛ ᱨᱮ ᱵᱚᱞᱮ? ᱦᱮᱸ, ᱦᱮᱸ᱾ ᱟᱢᱟᱜ ᱮᱱᱛᱮ ᱚᱱᱟ ᱠᱚ ᱠᱟᱛᱷᱟ, ᱤᱧ ᱢᱟ ᱮᱱᱛᱮ ᱵᱟᱹᱧ ᱵᱟᱲᱟᱭ ᱠᱟᱜᱼᱟ, ᱵᱟᱝ? ᱟᱫᱚ ᱱᱚᱰᱮ ᱤᱱᱟᱹ ᱨᱚᱵᱮᱱ ᱮ ᱞᱟᱹᱭᱫᱟ, ᱟᱫᱚ ᱤᱱ ᱥᱚᱢᱚᱭ ᱜᱮ ᱤᱧ ᱫᱚᱧ ᱵᱟᱰᱟᱭ, ᱚᱱᱠᱟᱧ ᱞᱟᱹᱭ ᱟᱠᱚ ᱠᱟᱱᱟ᱾ ᱚᱱᱟ ᱠᱚ ᱞᱟᱦᱟ ᱨᱮ ᱞᱟᱹᱭ ᱠᱟᱛᱮ ᱦᱚᱸ ᱵᱮᱠᱟᱨ ᱜᱮᱭᱟ, ᱚᱱᱟᱛᱮ ᱵᱟᱹᱧ ᱞᱟᱹᱭ ᱠᱟᱜ ᱢᱮᱭᱟ᱾ ᱪᱟᱞᱟᱣ ᱨᱚᱵᱤᱵᱟᱨ ᱨᱮᱭᱟᱜ ᱜᱷᱚᱴᱚᱱᱟ ᱠᱟᱱᱟ ᱵᱟᱝ, ᱚᱱᱟᱛᱮ᱾ ᱪᱟᱞᱟᱣ ᱨᱚᱵᱤᱵᱟᱨ ᱨᱮᱱᱟᱜ ᱠᱟᱱᱟ? ᱦᱮᱸ, ᱪᱟᱞᱟᱣ ᱨᱚᱵᱤᱵᱟᱨ᱾ ᱚᱱᱟ ᱛᱮᱜᱮ ᱛᱤᱦᱤᱧ ᱫᱚᱭ ᱦᱮᱡ ᱟᱠᱟᱱᱟ᱾ ᱟᱢᱮ ᱵᱟᱰᱟᱭ ᱠᱮᱫ ᱢᱮᱭᱟ, ᱵᱟᱭ ᱪᱟᱞᱟᱜ ᱠᱟᱱ, ᱟᱢ ᱵᱟᱢ ᱪᱟᱞᱟᱜ ᱠᱟᱱ᱾ ᱚᱱᱟᱛᱮ ᱚᱸᱰᱮ ᱦᱟᱸᱰᱮ ᱟᱢᱮ ᱨᱤᱯᱳᱨᱴ ᱠᱮᱫ ᱢᱮᱭᱟ᱾ ᱟᱨ ᱨᱤᱯᱳᱨᱴ ᱢᱟᱱᱮ ᱚᱱᱟ ᱨᱮᱭᱟᱜ ᱡᱟᱦᱟᱱ ᱮᱠᱥᱚᱱ ᱫᱚ ᱵᱟᱭ ᱦᱟᱛᱟᱣ ᱞᱮᱫ ᱛᱟᱭᱟ ᱯᱷᱟᱫᱟᱨ ᱦᱚᱸ, ᱢᱟᱱᱮ ᱱᱚᱣᱟ ᱫᱚ ᱟᱢ ᱵᱩᱡᱷᱟᱹ ᱵᱩᱡᱷᱟᱹ ᱨᱮᱢ ᱦᱮᱨ ᱯᱷᱮᱨ ᱟᱠᱟᱱᱟ, ᱚᱱᱠᱟᱭ ᱢᱮᱛᱟᱣ ᱫᱮᱭᱟ᱾ ᱱᱤᱛᱚᱜ ᱧᱮᱞ ᱢᱮ, ᱟᱵᱚᱣᱟᱜ ᱢᱤᱫᱴᱮᱡ ᱱᱤᱭᱚᱢ ᱢᱮᱱᱟᱜ ᱛᱟᱵᱚᱱᱟ, ᱢᱤᱫᱴᱮᱡ ᱨᱩᱞ ᱢᱮᱱᱟᱜ ᱛᱟᱵᱚᱱᱟ ᱡᱮ ᱱᱤᱱᱟᱹᱜ ᱴᱟᱭᱤᱢ ᱠᱷᱚᱱ ᱱᱤᱱᱟᱹᱜ ᱴᱟᱭᱤᱢ ᱦᱟᱹᱵᱤᱡ ᱫᱚ ᱜᱤᱨᱡᱟᱹ ᱢᱮᱱᱟᱜᱼᱟ, ᱟᱨ ᱜᱤᱨᱡᱟᱹ ᱠᱷᱚᱱ ᱩᱰᱩᱠ ᱠᱟᱛᱮ ᱦᱚᱲ ᱵᱚᱱ ᱟᱯᱟᱱ ᱟᱹᱯᱤᱱᱚᱜ ᱠᱟᱱᱟ, ᱜᱟᱹᱭ ᱰᱟᱝᱨᱟ ᱵᱚᱱ ᱯᱷᱮᱨᱟᱣ ᱠᱚᱣᱟ᱾ ᱟᱫᱚ ᱜᱟᱹᱭ ᱰᱟᱝᱨᱟᱢ ᱯᱷᱮᱨᱟᱣ ᱮᱭᱟ 2-3 ᱵᱟᱡᱟ᱾ ᱦᱮᱸ, ᱫᱟᱜ ᱮᱢ ᱧᱩᱭᱟ, ᱜᱟᱹᱭ ᱠᱚᱢ ᱯᱷᱮᱨᱟᱣ ᱠᱚᱣᱟ 2-3 ᱵᱟᱡᱟ᱾ ᱟᱫᱚ ᱜᱟᱹᱭ ᱰᱟᱝᱨᱟ ᱦᱚᱸ ᱪᱚ ᱢᱤᱫᱴᱮᱡ ᱞᱟᱡ ᱢᱮᱱᱟᱜᱼᱟ᱾ ᱟᱢᱮᱢ ᱡᱚᱢ ᱫᱟᱲᱮᱭᱟᱜ ᱠᱟᱱ ᱛᱮ ᱵᱚᱞᱮ ᱪᱮᱫ ᱜᱟᱹᱭ ᱦᱚᱸᱭ ᱡᱚᱢ ᱫᱟᱲᱮᱭᱟᱜ ᱠᱟᱱᱟ? ᱜᱟᱹᱭ, ᱟᱢ ᱦᱚᱸᱢ ᱵᱟᱧᱪᱟᱜ ᱠᱟᱱᱟ, ᱚᱱᱟᱛᱮ ᱜᱟᱹᱭ ᱰᱟᱝᱨᱟ ᱦᱚᱸ ᱵᱟᱧᱪᱟᱣ ᱮᱱ᱾ 12ᱴᱟ ᱞᱟᱦᱟ ᱨᱮᱢ ᱪᱷᱩᱴᱤᱜᱼᱟ, ᱞᱟᱦᱟ ᱧᱚᱜ ᱮᱢ ᱥᱮᱱ ᱞᱮᱱᱠᱷᱟᱱ, ᱵᱟᱝ? ᱡᱚᱛᱚ ᱦᱚᱲᱟᱜ ᱧᱮᱞ ᱠᱟᱛᱮ ᱜᱮ ᱱᱚᱣᱟ ᱠᱚᱫᱚ ᱵᱮᱱᱟᱣ ᱠᱟᱱᱟ᱾ ᱟᱠᱚᱣᱟᱜ ᱨᱚᱲ ᱠᱟᱱ ᱜᱮᱭᱟ, ᱢᱟᱱᱮ 10 ᱵᱟᱡᱟ ᱠᱷᱚᱱ ᱵᱚᱱ ᱮᱦᱚᱵᱟ, 12ᱴᱟ ᱨᱮᱜᱮ ᱪᱟᱵᱟᱜᱼᱟ᱾ ᱡᱟᱧ ᱠᱟᱹᱢᱤ ᱠᱮᱫ, ᱚᱱᱟ ᱴᱷᱤᱠ ᱜᱤᱧ ᱠᱟᱹᱢᱤ ᱠᱟᱫᱟ᱾ ᱵᱟᱝ ᱦᱩᱭᱩᱜ ᱡᱚᱲᱟ, ᱱᱚᱝᱠᱟ ᱱᱚᱝᱠᱟ ᱦᱩᱭᱩᱜ ᱡᱚᱲᱟ, ᱚᱱᱠᱟᱭ ᱨᱚᱲᱟ ᱥᱮ ᱪᱮᱫ ᱞᱮᱠᱟᱭ ᱨᱚᱲᱟ ᱦᱟᱸᱜ? ᱨᱚᱲᱟ ᱪᱮᱫ ᱞᱮᱠᱟᱭ ᱨᱚᱲᱟ, ᱟᱫᱚ ᱚᱱᱟ ᱢᱟ ᱮᱠᱥᱚᱱ ᱯᱷᱟᱫᱟᱨ ᱢᱟ ᱵᱟᱭ ᱤᱭᱟᱹ ᱞᱮᱫ ᱛᱟᱭ, ᱵᱟᱭ ᱮᱠᱥᱮᱯᱴ ᱞᱮᱫ ᱛᱟᱭ᱾ ᱤᱧ ᱵᱟᱰᱟᱭᱟ ᱵᱟᱭ ᱮᱠᱥᱮᱯᱴᱟ, ᱡᱟᱦᱟᱸᱧ ᱨᱚᱲ ᱠᱟᱜ ᱚᱱᱟ ᱢᱟ ᱵᱟᱭᱵᱮᱞ ᱠᱷᱚᱱ ᱩᱰᱩᱠ ᱠᱟᱛᱮ ᱜᱮ ᱢᱟᱧ ᱨᱚᱲ ᱠᱟᱜ᱾ ᱟᱹᱣᱲᱤ ᱢᱟ ᱵᱟᱹᱧ ᱨᱚᱲ ᱠᱟᱜ᱾ ᱡᱟᱦᱟᱸ ᱜᱚᱜᱚ ᱢᱟᱹᱨᱤᱭᱟᱹᱢ ᱥᱮᱵᱟ ᱵᱟᱵᱚᱛ ᱨᱮ ᱥᱮ ᱯᱩᱡᱟᱹ ᱵᱟᱵᱚᱛ ᱨᱮᱧ ᱨᱚᱲ ᱠᱟᱜ, ᱚᱱᱟ ᱢᱟ ᱢᱤᱫᱴᱮᱡ ᱜᱚᱲᱦᱚᱱ ᱰᱷᱚᱯ ᱨᱮᱭᱟᱜ ᱤᱧ ᱨᱚᱲ ᱠᱟᱜ᱾